ᱥᱟᱱᱟᱢ ᱠᱚ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱥᱟᱨ ᱥᱟᱹᱜᱩᱱ ᱮᱰᱩᱠᱮᱥᱚᱱ ᱤᱭᱩᱴᱩᱵᱽ ᱪᱮᱱᱮᱞ ᱯᱟᱦᱴᱟ ᱠᱷᱚᱱᱟᱜ᱾ ᱛᱮᱦᱮᱧᱟᱜ ᱵᱷᱤᱰᱤᱭᱳ ᱨᱮᱫᱚ ᱜᱟᱞᱚᱪᱟ HS Santali ᱥᱟᱡᱮᱥᱚᱱ 2025, ᱢᱮᱱᱫᱚ 12 ᱪᱟᱱᱟᱪ ᱨᱮᱭᱟᱜ ᱥᱟᱶᱦᱮᱫ ᱜᱟᱞᱟᱝ ᱥᱟᱛᱟᱢ ᱠᱷᱚᱱᱟᱜ 5 ᱢᱟᱨᱠ ᱴᱟᱭᱤᱯ ᱥᱟᱡᱮᱥᱚᱱ ᱵᱚ ᱧᱮᱞᱟ᱾ ᱫᱮᱞᱟ ᱛᱟᱦᱚᱞᱮ ᱵᱚᱱ ᱧᱮᱞ ᱞᱮᱜᱮ᱾ ᱚᱱᱚᱞ ᱟᱨ ᱠᱟᱹᱦᱱᱤ᱾ ᱯᱩᱭᱞᱩ ᱠᱩᱠᱞᱤ, ᱫᱮᱞᱟ ᱦᱤᱡᱩᱜ ᱢᱮ, ᱛᱮᱦᱮᱧ ᱫᱚ ᱮᱸᱜᱟᱢ ᱟᱯᱩᱢ ᱵᱟᱯᱞᱟ ᱞᱟᱝ ᱧᱮᱞ ᱦᱚᱪᱚ ᱢᱮᱭᱟ᱾ ᱚᱠᱚᱭ ᱪᱤᱞᱤ ᱛᱟᱹᱱᱤᱡ ᱫᱚ ᱮᱸᱜᱟ ᱟᱯᱟ ᱵᱟᱯᱞᱟ ᱪᱮᱫᱟᱜ ᱮ ᱧᱮᱞ ᱚᱪᱚᱭᱮᱭᱟ? ᱚᱞ ᱢᱮ᱾ ᱫᱚᱥᱟᱨ ᱠᱩᱠᱞᱤ, ᱠᱟᱹᱥᱟᱹᱭ ᱟᱨ ᱠᱩᱢᱟᱹᱨᱤ ᱱᱟᱹᱭ ᱠᱤᱱ ᱪᱮᱫᱟᱜ ᱪᱷᱟᱹᱰᱣᱤ ᱟᱨ ᱰᱟᱺᱜᱩᱣᱟᱹ ᱠᱩᱲᱤ ᱥᱟᱶ ᱛᱩᱞᱩᱡ ᱟᱠᱟᱱᱟ? ᱥᱟᱛ ᱠᱟᱹᱦᱱᱤᱢ ᱯᱟᱲᱦᱟᱣ ᱟᱠᱟᱫ ᱞᱮᱠᱟᱛᱮ ᱚᱞ ᱢᱮ᱾ ᱛᱮᱥᱟᱨ ᱠᱩᱠᱞᱤ, ᱚᱠᱚᱭ ᱫᱚᱠᱚ ᱟᱨᱮᱡ ᱜᱩᱡᱩᱜᱼᱟ ᱵᱟᱹᱭᱦᱟᱹᱲ ᱟᱨ ᱚᱠᱚᱭ ᱫᱚᱠᱚ ᱦᱟᱞᱟᱝ ᱡᱚᱝᱟ ᱨᱚᱴᱠᱚ ᱜᱟᱹᱲᱟᱹᱭ? ᱱᱚᱣᱟ ᱫᱚ ᱚᱠᱚᱭ ᱛᱤᱱ ᱡᱚᱠᱷᱚᱡ ᱮ ᱦᱩᱫᱤᱥ ᱞᱮᱫ ᱛᱟᱦᱮᱸ ᱠᱟᱱᱟ? ᱯᱩᱱᱟᱜ ᱠᱩᱠᱞᱤ, ᱫᱟᱫᱟ, ᱥᱟᱱᱟᱢ ᱠᱟᱛᱷᱟ ᱠᱚᱜᱮ ᱤᱧᱟᱹᱜ ᱫᱤᱥᱟᱹ ᱢᱮᱱᱟᱜᱼᱟ᱾ ᱱᱚᱣᱟ ᱠᱟᱛᱷᱟ ᱚᱠᱚᱭ ᱫᱚ ᱚᱠᱚᱭᱮ ᱢᱮᱛᱟᱭ ᱠᱟᱱᱟ? ᱩᱱᱤᱭᱟᱜ ᱚᱠᱟ ᱠᱟᱛᱷᱟ ᱠᱚ ᱫᱤᱥᱟᱹ ᱢᱮᱱᱟᱜᱼᱟ? ᱚᱞ ᱢᱮ᱾ ᱢᱚᱬᱮᱭᱟᱱᱟᱜ ᱠᱩᱠᱞᱤ, ᱯᱟᱹᱛᱭᱟᱹᱣ ᱮᱱᱟᱹᱧ ᱜᱚᱲᱚᱢ ᱠᱚᱲᱟ ᱜᱤᱫᱽᱨᱟᱹ ᱠᱟᱱ ᱜᱮᱭᱟᱢ᱾ ᱚᱠᱚᱭ ᱫᱚ ᱚᱠᱚᱭ ᱯᱟᱹᱛᱭᱟᱹᱣ ᱟᱫᱮ ᱛᱟᱦᱮᱸ ᱟᱨ ᱚᱠᱟ ᱞᱮᱠᱟᱨᱮ? ᱚᱞ ᱢᱮ᱾ ᱛᱩᱨᱩᱭᱟᱱᱟᱜ ᱠᱩᱠᱞᱤ, ᱛᱮᱦᱮᱧᱟᱜ ᱧᱤᱫᱟᱹ ᱫᱚ ᱟᱨ ᱫᱤᱱᱟᱜ ᱧᱤᱫᱟᱹ ᱠᱷᱚᱱ ᱡᱩᱫᱟᱹ ᱜᱮᱭᱟ᱾ ᱚᱠᱟ ᱦᱤᱞᱳᱜ ᱨᱮᱭᱟᱜ ᱠᱟᱛᱷᱟ ᱞᱟᱹᱭ ᱦᱩᱭ ᱟᱠᱟᱱᱟ? ᱩᱱ ᱦᱤᱞᱳᱜᱟᱜ ᱧᱤᱫᱟᱹ ᱨᱮᱭᱟᱜ ᱵᱚᱨᱱᱚᱱ ᱠᱷᱟᱴᱚ ᱛᱮ ᱚᱞ ᱥᱚᱫᱚᱨ ᱢᱮ᱾ ᱮᱭᱟᱭᱟᱱᱟᱜ ᱠᱩᱠᱞᱤ, ᱥᱟᱹᱨᱤ ᱩᱯᱨᱩᱢ ᱮᱢᱚᱜ ᱫᱚ ᱵᱟᱭ ᱠᱩᱥᱤᱭᱟᱜ ᱠᱟᱱᱟ᱾ ᱚᱠᱚᱭ? ᱪᱮᱫᱟᱜ ᱥᱟᱹᱨᱤ ᱩᱯᱨᱩᱢ ᱮᱢᱚᱜ ᱵᱟᱭ ᱠᱩᱥᱤᱭᱟᱜ ᱠᱟᱱᱟᱭ? ᱤᱨᱟᱹᱞ ᱟᱱᱟᱜ ᱠᱩᱠᱞᱤ, ᱡᱚᱢᱟᱜ ᱮᱢᱟ ᱞᱮᱯᱮ ᱵᱟᱝᱠᱷᱟᱱ ᱞᱮ ᱠᱩᱢᱵᱽᱲᱩᱭᱟ᱾ ᱚᱠᱚᱭ ᱫᱚ ᱛᱤᱱ ᱨᱮ ᱱᱚᱝᱠᱟᱱ ᱠᱟᱛᱷᱟ ᱚᱠᱚᱭ ᱢᱮᱛᱟ ᱫᱮ ᱛᱟᱦᱮᱸ ᱠᱟᱱᱟ? ᱢᱮᱢᱮᱱᱤᱡ ᱟᱜ ᱱᱚᱝᱠᱟᱱ ᱠᱟᱛᱷᱟ ᱢᱮᱱ ᱨᱮᱭᱟᱜ ᱚᱡᱮ ᱫᱚ ᱪᱮᱫ ᱠᱟᱱᱟ? ᱚᱞ ᱢᱮ᱾ ᱟᱨᱮ ᱟᱱᱟᱜ ᱠᱩᱠᱞᱤ, ᱟᱵᱚ ᱥᱮᱡ ᱯᱟᱹᱦᱤᱞ ᱵᱟᱭ ᱦᱮᱡ ᱞᱮᱱᱟ ᱟᱨ ᱵᱟᱝᱠᱷᱟᱱ ᱛᱤᱥ ᱨᱮᱪᱚ ᱦᱟᱥᱟ ᱫᱷᱩᱲᱤ ᱨᱤᱧ ᱢᱤᱞᱟᱹᱣ ᱠᱮᱭᱟ᱾ ᱱᱚᱣᱟ ᱠᱟᱛᱷᱟ ᱫᱚ ᱚᱠᱚᱭ ᱚᱠᱚᱭᱮ ᱢᱮᱛᱟᱭ ᱠᱟᱱᱟ? ᱢᱮᱢᱮᱱᱤᱡ ᱫᱚ ᱪᱤᱞᱤ ᱛᱟᱱᱟᱜ ᱪᱮᱫᱟᱜ ᱦᱟᱥᱟ ᱫᱷᱩᱲᱤ ᱨᱮ ᱢᱤᱞᱟᱹᱣ ᱠᱮᱭᱟ ᱢᱮᱱᱛᱮᱭ ᱢᱮᱱᱮᱫᱟᱭ? 10 ᱟᱱᱟᱜ ᱠᱩᱠᱞᱤ, ᱢᱤᱫ ᱥᱚᱢᱚᱭ ᱫᱚ ᱵᱟᱧᱪᱟᱜ ᱨᱮᱭᱟᱜ ᱥᱟᱫ ᱛᱟᱦᱮᱸ ᱠᱟᱱ ᱛᱟᱭᱟ, ᱱᱤᱛ ᱫᱚ ᱟᱫᱚ ᱡᱤᱣᱮᱫ ᱡᱚᱱᱚᱢ ᱨᱮᱭᱟᱜ ᱥᱟᱫ ᱢᱮᱴᱟᱣᱮᱱ ᱛᱟᱭᱟ᱾ ᱚᱠᱚᱭᱟᱜ ᱠᱟᱛᱷᱟ ᱞᱟᱹᱭ ᱦᱩᱭ ᱟᱠᱟᱱᱟ? ᱩᱱᱤᱭᱟᱜ ᱚᱠᱟ ᱞᱮᱠᱟ ᱨᱮ ᱡᱤᱣᱮᱫ ᱡᱚᱱᱚᱢ ᱨᱮᱭᱟᱜ ᱥᱟᱫ ᱢᱮᱴᱟᱣᱮᱱ ᱛᱟᱭᱟ? ᱚᱞ ᱢᱮ᱾ ᱛᱟᱨᱯᱚᱨ ᱨᱮᱱᱟᱜ ᱠᱩᱠᱞᱤ, ᱫᱟᱫᱟ, ᱥᱟᱱᱟᱢ ᱠᱟᱛᱷᱟ ᱠᱚᱜᱮ ᱤᱧᱟᱜ ᱫᱤᱥᱟᱹ ᱢᱮᱱᱟᱜᱼᱟ᱾ ᱱᱚᱣᱟ ᱠᱟᱛᱷᱟ ᱫᱚ ᱚᱠᱚᱭ ᱚᱠᱚᱭᱮ ᱢᱮᱛᱟᱭ ᱠᱟᱱᱟ? ᱩᱱᱤᱭᱟᱜ ᱚᱠᱟ ᱠᱟᱛᱷᱟ ᱠᱚ ᱫᱤᱥᱟᱹ ᱢᱮᱱᱟᱜᱼᱟ, ᱚᱞ ᱢᱮ᱾ ᱛᱟᱯᱚᱨᱮᱱᱟᱜ ᱠᱩᱠᱞᱤ, ᱯᱩᱴᱷᱤᱭᱟᱹ ᱠᱤᱥᱟᱹᱬ ᱫᱚ ᱪᱮᱫᱟᱜ ᱠᱳᱢᱵᱽᱲᱳ ᱠᱷᱚᱱ ᱦᱚᱸ ᱥᱟᱭ ᱫᱚᱵᱲᱟᱭ ᱫᱩᱥᱤᱭᱟ? ᱯᱩᱥᱤ ᱠᱟᱹᱦᱱᱤ ᱛᱟᱞᱟᱛᱮ ᱚᱱᱟ ᱥᱚᱫᱚᱨ ᱢᱮ᱾ ᱛᱟᱯᱚᱨᱮᱱᱟᱜ ᱠᱩᱠᱞᱤ, ᱫᱟᱨᱮ ᱨᱚᱦᱚᱭ ᱜᱮ ᱦᱩᱭᱩᱜ ᱠᱷᱟᱱ ᱥᱟᱨᱡᱚᱢ, ᱢᱟᱛᱠᱚᱢ ᱮᱢᱟᱱ ᱫᱟᱨᱮ ᱨᱚᱦᱚᱭ ᱯᱮ, ᱯᱚᱴᱟᱥ ᱢᱚᱴᱟᱥ ᱵᱤᱞᱟᱹᱛᱤ ᱫᱟᱨᱮ ᱫᱚ ᱪᱮᱫᱟᱜ? ᱱᱚᱣᱟ ᱠᱟᱛᱷᱟ ᱚᱠᱟ ᱟᱛᱳ ᱦᱚᱲ ᱠᱚ ᱢᱮᱛᱟᱫ ᱠᱚ ᱛᱟᱦᱮᱱᱟ? ᱢᱮᱢᱮᱱ ᱠᱚ ᱪᱮᱫᱟᱜ ᱱᱚᱝᱠᱟ ᱫᱚᱠᱚ ᱢᱮᱱ ᱞᱮᱫ ᱛᱟᱦᱮᱸ ᱠᱟᱱᱟ? ᱛᱟᱯᱚᱨᱮᱱᱟᱜ ᱠᱩᱠᱞᱤ, ᱢᱚᱬᱮ ᱢᱟᱦᱟ ᱫᱷᱩᱨᱤᱭᱟᱹ ᱡᱟᱹᱯᱩᱫ ᱛᱮ ᱨᱟᱭ ᱠᱟᱠᱲᱟ ᱟᱛᱳ ᱦᱚᱲᱟᱜ ᱦᱟᱞᱚᱛ ᱚᱠᱟ ᱞᱮᱠᱟ ᱦᱩᱭ ᱞᱮᱱᱟ? ᱢᱟᱹᱱᱢᱤ ᱠᱟᱹᱦᱱᱤᱢ ᱯᱟᱲᱦᱟᱣ ᱟᱠᱟᱫ ᱞᱮᱠᱟᱛᱮ ᱚᱞ ᱢᱮ᱾ ᱛᱟᱯᱚᱨᱮᱱᱟᱜ ᱠᱩᱠᱞᱤ, ᱦᱮᱸ, ᱱᱚᱣᱟ ᱞᱟᱹᱜᱤᱫ ᱛᱮ ᱫᱚ ᱟᱹᱵᱤᱱᱟᱜ ᱫᱟᱭᱤ, ᱟᱹᱵᱤᱱᱟᱜ ᱥᱚᱢᱟᱡᱽ ᱜᱮ ᱫᱟᱭᱤ᱾ ᱚᱠᱚᱭᱟᱜ ᱚᱞ ᱚᱠᱟ ᱠᱟᱹᱦᱱᱤ ᱠᱷᱚᱱ ᱱᱚᱣᱟ ᱞᱟᱭᱤᱱ ᱛᱩᱢᱟᱹᱞ ᱟᱠᱟᱱᱟ? ᱢᱮᱢᱮᱱᱤᱡ ᱪᱮᱫᱟᱜ ᱱᱚᱝᱠᱟᱭ ᱢᱮᱱ ᱮᱫᱟ? ᱚᱞ ᱥᱚᱫᱚᱨ ᱢᱮ᱾ ᱛᱟᱯᱚᱨᱮᱱᱟᱜ ᱠᱩᱠᱞᱤ, ᱡᱟᱱᱟᱢ ᱨᱚᱲ ᱠᱷᱚᱱ ᱫᱚ ᱨᱚᱲ ᱫᱚ ᱵᱟᱹᱱᱩᱜᱼᱟ, ᱡᱟᱱᱟᱢ ᱫᱤᱥᱚᱢ ᱠᱷᱚᱱ ᱫᱤᱥᱚᱢ ᱵᱟᱹᱱᱩᱜᱼᱟ᱾ ᱚᱠᱚᱭᱟᱜ ᱚᱞ ᱟᱨ ᱚᱠᱟ ᱠᱟᱹᱦᱱᱤ ᱠᱷᱚᱱ ᱦᱟᱛᱟᱣ ᱟᱠᱟᱱᱟ? ᱡᱟᱱᱟᱢ ᱨᱚᱲ ᱟᱨ ᱡᱟᱱᱟᱢ ᱫᱤᱥᱚᱢ ᱚᱠᱟ ᱞᱮᱠᱟ ᱥᱚᱨᱮᱥᱟ? ᱯᱩᱥᱴᱟᱹᱣ ᱛᱮ ᱚᱞ ᱥᱚᱫᱚᱨ ᱢᱮ᱾ ᱠᱟᱹᱦᱤᱥ ᱟᱨ ᱵᱤᱪᱷᱚᱠ ᱢᱮᱱᱛᱮ ᱢᱤᱫ ᱫᱤᱱ ᱢᱮᱫ ᱫᱟᱜ ᱡᱚᱨᱚ ᱡᱚᱨᱚ ᱛᱮ ᱨᱩᱣᱟᱹᱲ ᱦᱮᱡ ᱦᱩᱭ ᱞᱮᱱ ᱛᱟᱭᱟ ᱟᱯᱟᱵᱟᱨᱮ ᱚᱲᱟᱜ ᱛᱮ᱾ ᱚᱠᱟ ᱠᱟᱹᱦᱱᱤ ᱠᱷᱚᱱ ᱦᱟᱛᱟᱣ ᱠᱟᱱᱟ? ᱚᱠᱚᱭ ᱫᱚ ᱪᱮᱫ ᱠᱟᱹᱦᱤᱥ ᱛᱮ ᱢᱮᱫ ᱫᱟᱜ ᱡᱚᱨᱚ ᱡᱚᱨᱚ ᱛᱮ ᱟᱯᱟᱵᱟᱨᱮ ᱚᱲᱟᱜ ᱮ ᱨᱩᱣᱟᱹᱲ ᱦᱮᱡ ᱞᱮᱱᱟ? ᱚᱞ ᱢᱮ᱾ ᱛᱟᱯᱚᱨᱮᱱᱟᱜ ᱠᱩᱠᱞᱤ, ᱥᱚᱥᱚᱜᱷᱩᱴᱩ ᱟᱛᱳ ᱧᱩᱛᱩᱢ ᱟᱸᱡᱚᱢ ᱛᱚᱨᱟ ᱜᱮ ᱵᱚᱦᱚᱜ ᱨᱮ ᱥᱮᱸᱜᱮᱞ ᱮᱡ ᱟᱫᱮ ᱞᱮᱠᱟᱭ ᱟᱴᱠᱟᱨ ᱠᱮᱫᱟ᱾ ᱚᱠᱚᱭ ᱪᱮᱫᱟᱜ ᱚᱱᱠᱟ ᱫᱚᱭ ᱟᱴᱠᱟᱨ ᱞᱮᱫ ᱛᱟᱦᱮᱸ ᱠᱟᱱᱟ? ᱚᱞ ᱢᱮ᱾ ᱛᱟᱯᱚᱨᱮᱱᱟᱜ ᱠᱩᱠᱞᱤ, ᱥᱚᱥᱚᱜᱷᱩᱴᱩ ᱟᱛᱳ ᱧᱩᱛᱩᱢ ᱟᱸᱡᱚᱢ ᱛᱚᱨᱟ ᱜᱮ ᱵᱚᱦᱚᱜ ᱨᱮ ᱥᱮᱸᱜᱮᱞ ᱮᱡ ᱟᱫᱮ ᱞᱮᱠᱟᱭ ᱟᱴᱠᱟᱨ ᱠᱮᱫᱟ᱾ ᱚᱠᱚᱭ ᱪᱮᱫᱟᱜ ᱚᱱᱠᱟ ᱫᱚᱭ ᱟᱴᱠᱟᱨ ᱞᱮᱫ ᱛᱟᱦᱮᱸ ᱠᱟᱱᱟ? ᱚᱞ ᱢᱮ᱾ ᱨᱮᱱᱟᱜ ᱠᱩᱠᱞᱤ, ᱞᱚ ᱵᱤᱨ ᱨᱮ ᱚᱠᱚᱭᱟᱜ ᱪᱮᱫ ᱞᱮᱠᱟ ᱵᱤᱪᱟᱹᱨ ᱦᱩᱭ ᱞᱮᱱᱟ? ᱚᱞ ᱢᱮ᱾ ᱚᱱᱚᱬᱦᱮ᱾ ᱯᱩᱭᱞᱩ ᱠᱩᱠᱞᱤ, ᱦᱚᱦᱚᱭ ᱯᱮ, ᱦᱤᱡᱩᱜ ᱯᱮ, ᱦᱮᱸᱣ ᱨᱮ ᱫᱮ ᱫᱮᱞᱟ ᱱᱚᱛᱮ᱾ ᱚᱠᱟ ᱚᱱᱚᱬᱦᱮ ᱨᱮᱭᱟᱜ ᱠᱟᱱᱟ? ᱚᱠᱚᱭ ᱪᱮᱫᱟᱜ ᱮ ᱦᱚᱦᱚᱭᱮᱫᱟᱭ? ᱚᱞ ᱢᱮ᱾ ᱫᱚᱥᱟᱨ ᱠᱩᱠᱞᱤ, ᱪᱟᱸᱫᱚ ᱥᱚᱦᱟᱜᱽ ᱚᱱᱚᱬᱦᱮ ᱨᱮ ᱥᱚᱦᱟᱜᱽ ᱫᱩᱞᱟᱹᱲ ᱚᱠᱟ ᱞᱮᱠᱟ ᱥᱚᱫᱚᱨ ᱟᱠᱟᱱᱟ, ᱚᱱᱟ ᱚᱞ ᱢᱮ᱾ ᱛᱮᱥᱟᱨ ᱠᱩᱠᱞᱤ, ᱵᱮᱱᱟᱣ ᱟᱵᱚᱱ ᱱᱟᱪᱟᱨ ᱦᱚᱲᱟᱜ ᱱᱟᱣᱟ ᱱᱟᱜᱟᱢ᱾ ᱚᱠᱟ ᱞᱮᱠᱟᱨᱮ ᱱᱟᱪᱟᱨ ᱦᱚᱲᱟᱜ ᱱᱟᱣᱟ ᱱᱟᱜᱟᱢ ᱵᱚᱱ ᱵᱮᱱᱟᱣᱟ? ᱚᱞ ᱢᱮ᱾ ᱯᱩᱱᱟᱜ ᱠᱩᱠᱞᱤ, ᱩᱱᱠᱩ ᱡᱤᱣᱤ ᱛᱮᱦᱚᱸ ᱟᱢᱟᱜ ᱨᱤᱠᱟᱹ ᱵᱟᱝ ᱥᱟᱹᱛ ᱞᱮᱱᱟ᱾ ᱱᱚᱰᱮ ᱚᱠᱚᱭᱟᱜ ᱠᱟᱛᱷᱟ ᱢᱮᱱ ᱟᱠᱟᱱᱟ? ᱩᱱᱤᱭᱟᱜ ᱨᱤᱠᱟᱹ ᱵᱟᱝ ᱥᱟᱹᱛ ᱞᱮᱱᱛᱮ ᱪᱮᱫ ᱵᱟᱭ ᱥᱤᱨᱡᱚᱱ ᱞᱮᱫ ᱛᱟᱦᱮᱸ ᱠᱟᱱᱟ? ᱢᱚᱬᱮᱭᱟᱱᱟᱜ ᱠᱩᱠᱞᱤ, ᱳ ᱦᱟᱭ, ᱢᱟᱱᱣᱟ ᱞᱮᱠᱟ ᱡᱤᱣᱤ ᱦᱚᱪᱚ, ᱫᱟᱜ ᱢᱟ ᱞᱮᱠᱟ ᱜᱚᱫᱚ ᱜᱚᱫᱚ᱾ ᱪᱮᱛᱟᱱ ᱨᱮ ᱜᱟᱵᱟᱱ ᱟᱠᱟᱱ ᱛᱷᱟᱨ ᱠᱤᱱ ᱫᱚ ᱚᱠᱚᱭᱟᱜ ᱚᱞ ᱟᱨ ᱚᱠᱟ ᱚᱱᱚᱬᱦᱮ ᱠᱷᱚᱱ ᱦᱟᱛᱟᱣ ᱟᱠᱟᱱᱟ? ᱚᱱᱚᱬᱦᱤᱭᱟᱹ ᱢᱟᱱᱣᱟ ᱡᱤᱣᱤ ᱥᱟᱶ ᱚᱠᱟ ᱞᱮᱠᱟᱭ ᱛᱩᱞᱩᱡ ᱟᱠᱟᱫᱟ? ᱚᱞ ᱢᱮ᱾ ᱛᱩᱨᱩᱭᱟᱱᱟᱜ ᱠᱩᱠᱞᱤ, ᱞᱚᱞᱚ ᱟᱠᱟᱱ ᱦᱚᱲᱢᱚ ᱢᱟᱭᱟᱢ, ᱵᱚᱦᱚᱜ ᱢᱟᱭᱟᱢ, ᱰᱷᱚᱸᱰ ᱵᱤᱧ ᱦᱚᱸ ᱛᱮᱦᱮᱧ ᱫᱚᱠᱚ ᱦᱚᱭᱮᱱ ᱟᱭᱟᱝ᱾ ᱚᱠᱚᱭᱟᱜ ᱚᱞ ᱟᱨ ᱚᱠᱟ ᱚᱱᱚᱬᱦᱮ ᱠᱷᱚᱱ ᱦᱟᱛᱟᱣ ᱟᱠᱟᱱᱟ? ᱱᱚᱣᱟ ᱛᱷᱟᱨ ᱛᱟᱞᱟᱛᱮ ᱚᱠᱚᱭᱟᱜ ᱛᱤᱱ ᱚᱠᱛᱚ ᱨᱮᱭᱟᱜ ᱚᱠᱟ ᱞᱮᱠᱟᱱ ᱠᱟᱛᱷᱟ ᱞᱟᱹᱭ ᱟᱠᱟᱱᱟ? ᱚᱞ ᱢᱮ᱾ ᱮᱭᱟᱭᱟᱱᱟᱜ ᱠᱩᱠᱞᱤ, ᱪᱟᱸᱫᱚ ᱥᱚᱦᱟᱜᱽ ᱚᱱᱚᱬᱦᱮ ᱛᱟᱞᱟᱛᱮ ᱚᱠᱟ ᱞᱮᱠᱟᱱ ᱫᱩᱞᱟᱹᱲ ᱠᱟᱛᱷᱟ ᱥᱚᱫᱚᱨ ᱟᱠᱟᱱᱟ? ᱯᱩᱥᱴᱟᱹᱣ ᱛᱮ ᱚᱞ ᱢᱮ᱾ ᱛᱟᱨᱯᱚᱨᱮᱱᱟᱜ ᱠᱩᱠᱞᱤ, ᱡᱤᱣᱤ ᱡᱤᱱᱛᱩ ᱟᱨ ᱢᱟᱹᱱᱢᱤ ᱠᱚ ᱡᱟᱱᱟᱢᱮᱱ ᱡᱚᱠᱷᱚᱡ ᱚᱱᱚᱬᱦᱮ ᱫᱚ ᱚᱠᱚᱭ ᱚᱞ ᱟᱠᱟᱫᱟ? ᱚᱱᱟ ᱚᱱᱚᱬᱦᱮᱢ ᱯᱟᱲᱦᱟᱣ ᱟᱠᱟᱫ ᱞᱮᱠᱟᱛᱮ ᱢᱟᱹᱱᱢᱤ ᱥᱤᱨᱡᱚᱱ ᱠᱟᱛᱷᱟ ᱚᱞ ᱢᱮ᱾ ᱛᱟᱨᱯᱚᱨᱮᱱᱟᱜ ᱠᱩᱠᱞᱤ, ᱟᱹᱛᱩᱜ ᱫᱟᱜ ᱢᱟ ᱜᱚᱫᱚ ᱜᱚᱫᱚ ᱚᱱᱚᱬᱦᱮ ᱛᱟᱞᱟᱛᱮ ᱚᱱᱚᱬᱦᱤᱭᱟᱹ ᱫᱚ ᱪᱮᱫ ᱥᱤᱠᱷᱱᱟᱹᱛ ᱮᱢ ᱟᱠᱟᱫᱟ? ᱛᱟᱨᱯᱚᱨᱮᱱᱟᱜ ᱠᱩᱠᱞᱤ, ᱞᱚᱞᱚ ᱟᱠᱟᱱ ᱦᱚᱲᱢᱚ ᱢᱟᱭᱟᱢ, ᱵᱚᱦᱚᱜ ᱢᱟᱭᱟᱢ, ᱰᱷᱚᱸᱰ ᱵᱤᱧ ᱦᱚᱸ ᱛᱮᱦᱮᱧ ᱫᱚᱠᱚ ᱦᱚᱭᱮᱱ ᱟᱭᱟᱝ, ᱚᱠᱚᱭᱟᱜ ᱚᱞ ᱟᱨ ᱚᱠᱟ ᱚᱱᱚᱬᱦᱮ ᱠᱷᱚᱱ ᱦᱟᱛᱟᱣ ᱟᱠᱟᱱᱟ? ᱱᱚᱣᱟ ᱞᱟᱭᱤᱱ ᱛᱟᱞᱟᱛᱮ ᱚᱠᱚᱭᱟᱜ ᱛᱤᱱ ᱚᱠᱛᱚ ᱨᱮᱭᱟᱜ ᱠᱟᱛᱷᱟ ᱞᱟᱹᱭ ᱟᱠᱟᱱᱟ? ᱚᱞ ᱢᱮ᱾ ᱛᱟᱨᱯᱚᱨᱮᱱᱟᱜ ᱠᱩᱠᱞᱤ, ᱡᱤᱣᱤ ᱡᱚᱱᱛᱩ ᱟᱨ ᱢᱟᱹᱱᱢᱤ ᱠᱚ ᱡᱟᱱᱟᱢᱮᱱ ᱡᱚᱠᱷᱚᱡ ᱚᱱᱚᱬᱦᱮ ᱞᱮᱠᱟᱛᱮ ᱦᱟᱸᱥ ᱦᱟᱸᱥᱞᱤ ᱠᱤᱱᱟᱜ ᱩᱱᱩᱨᱩᱢ ᱟᱨ ᱠᱟᱹᱢᱤ ᱜᱟᱞᱚᱪ ᱢᱮ᱾ ᱛᱟᱨᱯᱚᱨᱮᱱᱟᱜ ᱠᱩᱠᱞᱤ, ᱚᱲᱟᱜ ᱨᱮᱜᱮ ᱪᱟᱸᱫᱚᱭ ᱧᱟᱢᱚᱜ ᱟᱢ ᱜᱮᱢ ᱦᱚᱦᱚᱭ ᱞᱮᱠᱷᱟᱱ, ᱱᱚᱣᱟ ᱫᱚ ᱚᱠᱚᱭᱟᱜ ᱚᱞ ᱟᱨ ᱚᱠᱟ ᱚᱱᱚᱬᱦᱮ ᱨᱮᱭᱟᱜ ᱛᱷᱟᱨ ᱠᱟᱱᱟ? ᱪᱮᱫ ᱞᱮᱠᱟ ᱠᱟᱛᱮ ᱚᱲᱟᱜ ᱨᱮᱜᱮ ᱪᱟᱸᱫᱚᱭ ᱧᱟᱢᱚᱜᱼᱟ? ᱚᱞ ᱢᱮ᱾ ᱦᱩᱰᱤᱧ ᱜᱟᱭᱟᱱ ᱠᱷᱚᱱᱟᱜ᱾ ᱯᱩᱭᱞᱩ ᱠᱩᱠᱞᱤ, ᱚᱱᱟ ᱨᱮᱭᱟᱜ ᱵᱚᱛᱚᱨ ᱫᱚ ᱥᱮᱫᱟᱭ ᱨᱤᱧ ᱯᱟᱨᱚᱢ ᱟᱠᱟᱫᱟ᱾ ᱚᱠᱚᱭ ᱱᱚᱣᱟ ᱠᱟᱛᱷᱟ ᱢᱮᱱ ᱟᱠᱟᱫᱟ? ᱚᱠᱟ ᱞᱮᱠᱟᱱ ᱵᱚᱛᱚᱨ ᱩᱱᱤ ᱫᱚ ᱥᱮᱫᱟᱭ ᱨᱮ ᱯᱟᱨᱚᱢ ᱟᱠᱟᱫᱟ? ᱚᱞ ᱢᱮ᱾ ᱫᱚᱥᱟᱨ ᱠᱩᱠᱞᱤ, ᱞᱟᱹᱠᱛᱤ ᱡᱩᱫᱤ ᱦᱩᱭᱩᱜᱼᱟ, ᱡᱚᱢᱤᱫᱟᱨᱟᱜ ᱢᱚᱦᱚᱞ ᱥᱩᱫᱷᱟᱹ ᱵᱚᱱ ᱚᱴᱟᱝ ᱜᱚᱫ ᱠᱟᱛᱟᱭᱟ᱾ ᱱᱚᱣᱟ ᱠᱟᱛᱷᱟ ᱚᱠᱚᱭᱮ ᱢᱮᱱ ᱟᱠᱟᱫᱟ? ᱩᱱᱤ ᱫᱚ ᱪᱮᱫᱟᱜ ᱱᱚᱝᱠᱟᱭ ᱢᱮᱱ ᱟᱠᱟᱫᱟ? ᱚᱞ ᱢᱮ᱾ ᱛᱟᱨᱯᱚᱨ ᱨᱮᱱᱟᱜ ᱠᱩᱠᱞᱤ, ᱫᱟᱝᱜᱩ ᱟᱨ ᱜᱟᱝᱜᱩ ᱫᱚ ᱚᱠᱚᱭ ᱠᱟᱱᱟ ᱠᱤᱱ? ᱥᱟᱨᱡᱚᱢ ᱜᱤᱨᱟᱹ ᱜᱟᱭᱟᱱ ᱨᱮ ᱩᱱᱠᱤᱱ ᱵᱟᱵᱚᱛ ᱡᱟᱦᱟᱸᱢ ᱵᱟᱲᱟᱭ ᱟᱠᱟᱫᱟ, ᱚᱱᱟ ᱚᱞ ᱢᱮ᱾ ᱯᱩᱱᱟᱜ ᱠᱩᱠᱞᱤ, ᱫᱚᱦᱟᱭᱤᱧ ᱢᱮ ᱫᱟᱫᱟ, ᱡᱮᱢᱚᱱ ᱦᱤᱞᱤ ᱫᱟᱹᱭ ᱫᱩᱧ ᱫᱩᱜ ᱫᱟᱲᱮᱭᱟᱭ ᱢᱟ᱾ ᱚᱠᱚᱭ ᱛᱤᱱ ᱨᱮ ᱱᱚᱣᱟ ᱠᱟᱛᱷᱟᱭ ᱢᱮᱱ ᱞᱮᱫ ᱛᱟᱦᱮᱸ ᱠᱟᱱᱟ ᱟᱨ ᱪᱮᱫᱟᱜ? ᱢᱚᱬᱮᱭᱟᱱᱟᱜ ᱠᱩᱠᱞᱤ, ᱵᱟᱝ ᱟᱫᱚ ᱵᱟᱹᱧ ᱪᱟᱥᱟ, ᱱᱚᱣᱟ ᱫᱚ ᱚᱠᱚᱭᱮ ᱢᱮᱱ ᱟᱠᱟᱫᱟ? ᱢᱮᱢᱮᱱᱤᱡ ᱪᱮᱫ ᱠᱷᱟᱹᱛᱤᱨ ᱵᱟᱝ ᱪᱟᱥ ᱨᱮᱭᱟᱜ ᱠᱟᱛᱷᱟᱭ ᱢᱮᱱ ᱟᱠᱟᱫᱟ? ᱚᱞ ᱢᱮ᱾ ᱛᱟᱨᱯᱚᱨ ᱨᱮᱱᱟᱜ ᱠᱩᱠᱞᱤ, ᱯᱮᱲᱟ ᱫᱟᱫᱟ ᱫᱟᱨᱮ ᱠᱷᱚᱱ ᱰᱟᱹᱨ ᱜᱮ ᱩᱥᱩᱞ ᱵᱟᱹᱲᱛᱤ ᱟᱠᱟᱱᱟ᱾ ᱱᱚᱣᱟ ᱠᱟᱛᱷᱟ ᱚᱠᱚᱭ ᱚᱠᱚᱭᱮ ᱢᱮᱛᱟᱭ ᱠᱟᱱᱟ? ᱢᱮᱢᱮᱱᱤᱡ ᱫᱚ ᱚᱠᱟ ᱫᱤᱥᱟᱹᱛᱮ ᱱᱚᱝᱠᱟᱭ ᱢᱮᱱᱮᱫᱟ? ᱚᱞ ᱢᱮ᱾ ᱮᱭᱟᱭᱟᱱᱟᱜ ᱠᱩᱠᱞᱤ, ᱥᱟᱨᱡᱚᱢ ᱜᱤᱨᱟᱹ ᱢᱤᱫ ᱠᱤᱛᱟᱹ ᱜᱟᱭᱟᱱ ᱯᱩᱛᱷᱤ ᱨᱮᱭᱟᱜ ᱯᱩᱛᱷᱤ ᱧᱩᱛᱩᱢ ᱧᱩᱢ ᱦᱟᱞᱟᱝ ᱡᱚᱛᱷᱟᱛ ᱟᱠᱟᱱᱟ ᱥᱮ ᱵᱟᱝ, ᱟᱢᱟᱜ ᱢᱚᱛ ᱞᱮᱠᱟᱛᱮ ᱚᱞ ᱥᱚᱫᱚᱨ ᱢᱮ᱾ ᱤᱨᱟᱹᱞ ᱟᱱᱟᱜ ᱠᱩᱠᱞᱤ, ᱚᱱᱟ ᱨᱮᱭᱟᱜ ᱦᱟᱞᱟ ᱫᱚ ᱟᱢᱟᱜ ᱠᱚᱲᱟᱢ ᱡᱮᱵᱮᱫ ᱠᱟᱛᱮ ᱦᱚᱸ ᱤᱬᱤᱡ ᱵᱟᱝ ᱤᱬᱤᱡᱚᱜᱼᱟ᱾ ᱚᱠᱚᱭ ᱱᱚᱣᱟ ᱠᱟᱛᱷᱟ ᱢᱮᱱ ᱟᱠᱟᱫᱟ ᱟᱨ ᱪᱮᱫᱟᱜ? ᱚᱞ ᱢᱮ᱾ ᱟᱨᱮ ᱟᱱᱟᱜ ᱠᱩᱠᱞᱤ, ᱪᱮᱫ ᱦᱩᱭᱩᱜᱼᱟ ᱪᱟᱥ ᱠᱟᱛᱮ ᱡᱩᱫᱤ ᱵᱟᱹᱧ ᱵᱷᱩᱸᱡᱟᱹᱣ ᱫᱟᱲᱮᱭᱟᱜᱼᱟ? ᱚᱠᱚᱭ, ᱛᱤᱱᱨᱮ ᱟᱨ ᱪᱮᱫᱟᱜ ᱱᱚᱣᱟ ᱠᱟᱛᱷᱟᱭ ᱢᱮᱛᱟᱫᱮ ᱛᱟᱦᱮᱸᱫ? ᱛᱟᱨᱯᱚᱨ ᱨᱮᱱᱟᱜ ᱠᱩᱠᱞᱤ, ᱧᱮᱞ ᱠᱟᱛᱮ ᱢᱚᱱᱮ ᱦᱩᱭᱩᱜ ᱠᱟᱱᱟ ᱟᱯᱮ ᱫᱚ ᱢᱟᱹᱱᱢᱤ ᱫᱚ ᱵᱟᱝ ᱠᱟᱱᱟ ᱯᱮ, ᱟᱯᱮ ᱫᱚ ᱥᱮᱛᱟ ᱡᱟᱹᱛᱤ᱾ ᱱᱚᱣᱟ ᱠᱟᱛᱷᱟ ᱫᱚ ᱚᱠᱚᱭ ᱚᱠᱚᱭᱮ ᱢᱮᱛᱟ ᱠᱤᱱ ᱠᱟᱱᱟ ᱟᱨ ᱪᱮᱫᱟᱜ? ᱚᱞ ᱢᱮ᱾ ᱛᱟᱨᱯᱚᱨ ᱨᱮᱱᱟᱜ ᱠᱩᱠᱞᱤ, ᱞᱟᱹᱠᱛᱤ ᱡᱩᱫᱤ ᱦᱩᱭᱩᱜᱼᱟ, ᱡᱚᱢᱤᱫᱟᱨᱟᱜ ᱢᱚᱦᱚᱞ ᱥᱩᱫᱷᱟᱹᱣ ᱵᱚᱱ ᱚᱴᱟᱝ ᱜᱚᱫ ᱠᱟᱛᱟᱭᱟ᱾ ᱱᱚᱣᱟ ᱠᱟᱛᱷᱟ ᱫᱚ ᱚᱠᱚᱭᱮ ᱢᱮᱱᱫᱟ? ᱩᱱᱤ ᱫᱚ ᱪᱮᱫᱟᱜ ᱱᱚᱝᱠᱟᱱ ᱠᱟᱛᱷᱟᱭ ᱢᱮᱱ ᱟᱠᱟᱫᱟ? ᱚᱞ ᱢᱮ᱾ ᱛᱟᱨᱯᱚᱨ ᱨᱮᱱᱟᱜ ᱠᱩᱠᱞᱤ, ᱥᱟᱨᱡᱚᱢ ᱜᱤᱨᱟᱹ ᱜᱟᱭᱟᱱ ᱨᱮᱭᱟᱜ ᱚᱠᱟᱴᱟᱜ ᱪᱩᱨᱤᱛ ᱫᱚ ᱟᱢᱮᱢ ᱠᱩᱥᱤᱭᱟᱜᱼᱟ ᱟᱨ ᱪᱮᱫᱟᱜ? ᱱᱚᱣᱟ ᱠᱚᱜᱮ ᱥᱟᱡᱮᱥᱚᱱ ᱫᱚ ᱮᱢ ᱦᱩᱭᱮᱱᱟ᱾ ᱱᱚᱣᱟ ᱠᱚ ᱠᱷᱚᱱᱟᱜ ᱜᱮ ᱚᱵᱚᱥᱥᱳᱭ ᱠᱚᱢᱚᱱ ᱯᱮ ᱧᱟᱢᱟ᱾ ᱮᱠᱡᱟᱢ ᱯᱮᱯᱟᱨ ᱨᱮ ᱱᱚᱣᱟ ᱠᱚ ᱥᱟᱡᱮᱥᱚᱱ ᱦᱮᱡ ᱞᱮᱱᱠᱷᱟᱱ ᱚᱵᱚᱥᱥᱳᱭ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱥᱟᱱᱟᱢ ᱠᱚ ᱵᱮᱥᱛᱮ ᱥᱟᱹᱛ ᱥᱟᱯᱲᱟᱣ ᱦᱟᱛᱟᱣ ᱛᱟᱵᱚᱱ ᱯᱮ᱾ ᱢᱟ ᱮᱱᱠᱷᱟᱱ ᱡᱚᱦᱟᱨ᱾